ᱟᱨ ᱚᱱᱠᱟ ᱞᱮᱠᱟᱛᱮ ᱚᱠᱟ ᱫᱚ ᱜᱚᱰᱰᱟ ᱡᱮᱞᱟ ᱨᱮᱱᱟᱜ ᱞᱟᱞᱢᱟᱹᱴᱤᱭᱟᱹ ᱟᱨ ᱨᱟᱢᱠᱚᱞ ᱵᱤᱪ ᱨᱮ, ᱚᱠᱟ ᱫᱚ ᱵᱩᱨᱩ ᱥᱚᱸᱜᱷᱟ ᱨᱮ, ᱚᱸᱰᱮ ᱯᱩᱞᱤᱥ ᱥᱟᱶ ᱢᱩᱛᱵᱷᱮᱲ ᱦᱩᱭᱮᱱ ᱛᱟᱭᱟ᱾ ᱦᱟᱞᱟᱝᱠᱤ ᱩᱱᱤ ᱨᱮᱱ ᱥᱚᱢᱚᱨᱛᱷᱚᱱ ᱟᱨ ᱤᱱᱟᱹ ᱟᱰᱮ ᱯᱟᱥᱮ ᱠᱚᱨᱮᱱ ᱚᱱᱟ ᱨᱮᱭᱟᱜ ᱟᱠᱨᱳᱥ ᱨᱮᱭᱟᱜ ᱥᱚᱢᱵᱷᱟᱵᱚᱱᱟ ᱛᱟᱦᱮᱸ ᱠᱟᱱᱟ, ᱢᱮᱱᱠᱷᱟᱱ ᱚᱱᱟ ᱡᱟᱭᱜᱟ ᱨᱮ ᱟᱹᱰᱤ ᱩᱛᱟᱹᱨ ᱯᱩᱞᱤᱥ ᱛᱟᱭᱱᱟᱛ ᱠᱚ ᱛᱟᱦᱮᱸ ᱠᱟᱱᱟ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟᱜᱮ ᱤᱧ ᱥᱚᱦᱚᱨ ᱥᱮᱴᱮᱨᱱᱟ ᱟᱯᱮ ᱠᱚ ᱛᱟᱞᱟᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱤᱦᱤᱧ ᱫᱚ ᱟᱹᱰᱤ ᱢᱟᱨᱟᱝ ᱟᱯᱰᱮᱴ ᱞᱟᱹᱭ ᱠᱟᱛᱮ ᱱᱚᱣᱟ ᱵᱷᱤᱰᱤᱭᱳ ᱛᱟᱞᱟᱛᱮᱧ ᱦᱮᱡ ᱟᱠᱟᱱ ᱛᱟᱵᱚᱱᱟ, ᱡᱟᱦᱟᱸ ᱫᱚ ᱛᱤᱦᱤᱧ ᱟᱹᱰᱤ ᱢᱟᱨᱟᱝ ᱜᱷᱟᱴᱱᱟ ᱜᱷᱟᱴᱟᱣ ᱟᱠᱟᱱᱟ᱾ ᱟᱨ ᱡᱟᱦᱟᱸ ᱜᱷᱟᱴᱱᱟ ᱜᱷᱟᱴᱟᱣ ᱟᱠᱟᱱᱟ, ᱚᱱᱟ ᱜᱷᱟᱴᱱᱟ ᱵᱟᱨᱮ ᱛᱮᱜᱮ ᱛᱤᱦᱤᱧ ᱟᱯᱮ ᱚᱱᱟ ᱨᱮᱭᱟᱜ ᱟᱯᱰᱮᱴ ᱜᱮ ᱱᱚᱣᱟ ᱵᱷᱤᱰᱤᱭᱳ ᱛᱟᱞᱟᱛᱮ ᱟᱯᱮᱧ ᱵᱟᱰᱟᱭ ᱦᱚᱪᱚ ᱯᱮᱭᱟ᱾ ᱛᱚᱵᱮ ᱠᱷᱟᱱ ᱠᱟᱛᱷᱟ ᱫᱚ ᱱᱚᱣᱟ ᱠᱟᱱᱟ ᱡᱮ ᱡᱟᱦᱟᱸ ᱜᱷᱟᱴᱱᱟ ᱜᱷᱟᱴᱟᱣ ᱟᱠᱟᱱᱟ, ᱚᱱᱟ ᱫᱚ ᱚᱠᱚᱭ ᱫᱚ ᱯᱩᱨᱵᱚ ᱵᱷᱟᱡᱽᱯᱟ ᱱᱮᱛᱟ, ᱚᱠᱚᱭ ᱫᱚ ᱥᱩᱨᱭᱚ ᱱᱟᱨᱟᱭᱚᱱ ᱦᱟᱸᱥᱫᱟᱜ, ᱚᱠᱚᱭ ᱫᱚ ᱱᱤᱭᱟᱹ ᱫᱚᱢ 2024 ᱨᱮ JLKM party ᱠᱷᱚᱱ ᱴᱤᱠᱤᱴ ᱦᱟᱛᱟᱣ ᱠᱟᱛᱮ ᱩᱱᱤ ᱫᱚ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱷᱚᱱ ᱱᱤᱭᱟᱹ ᱫᱚᱢ ᱪᱩᱱᱟᱹᱣ ᱮ ᱞᱟᱹᱲᱦᱟᱹᱭ ᱞᱮᱱᱟ᱾ ᱢᱮᱱᱠᱷᱟᱱ ᱪᱩᱱᱟᱹᱣ ᱨᱮᱫᱚ ᱦᱟᱞᱟᱝᱠᱤ ᱵᱟᱭ ᱡᱤᱛᱟᱹᱣ ᱞᱮᱱᱟ᱾ ᱢᱮᱱᱠᱷᱟᱱ ᱩᱱᱤ ᱥᱩᱨᱭᱚ ᱱᱟᱨᱟᱭᱚᱱ ᱦᱟᱸᱥᱫᱟᱜ ᱜᱮ ᱛᱤᱦᱤᱧ ᱯᱩᱞᱤᱥ ᱥᱟᱶ ᱢᱩᱛᱵᱷᱮᱲ ᱦᱩᱭᱱᱟ ᱟᱨ ᱚᱱᱟ ᱢᱩᱛᱵᱷᱮᱲ ᱨᱮ ᱩᱱᱤ ᱠᱚ ᱜᱚᱡ ᱠᱮᱫᱮᱭᱟ, ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ᱾ ᱟᱨ ᱵᱟᱝᱢᱟ ᱯᱩᱞᱤᱥᱟᱜ ᱵᱮᱭᱟᱱ ᱞᱮᱠᱟᱛᱮ ᱵᱩᱡᱷᱟᱹᱜ ᱠᱟᱱᱟ ᱡᱮ ᱱᱩᱭ ᱫᱚ ᱟᱭᱢᱟ ᱞᱮᱠᱟᱱ ᱟᱯᱨᱟᱫᱷᱤ ᱛᱟᱦᱮᱸ ᱠᱟᱱᱟ ᱟᱨ ᱚᱱᱟ ᱟᱯᱨᱟᱫᱷᱤ ᱠᱷᱚᱱ ᱟᱹᱰᱤ ᱫᱚᱢ ᱯᱩᱞᱤᱥᱟᱜ ᱦᱟᱛ ᱠᱷᱚᱱᱮ ᱵᱟᱧᱪᱟᱣ ᱟᱠᱟᱱ ᱛᱟᱦᱮᱸ ᱠᱟᱱᱟ᱾ ᱟᱨ ᱢᱮᱱᱠᱷᱟᱱ ᱱᱤᱭᱟᱹ ᱫᱚᱢ ᱫᱚ ᱵᱟᱭ ᱵᱟᱧᱪᱟᱣ ᱫᱟᱲᱮᱭᱟᱫᱟ ᱟᱨ ᱯᱩᱞᱤᱥᱟᱜ ᱦᱟᱛ ᱨᱮᱭ ᱯᱟᱲᱟᱣᱱᱟ᱾ ᱟᱨ ᱱᱚᱝᱠᱟ ᱞᱮᱠᱟᱛᱮ ᱩᱱᱤ ᱯᱩᱞᱤᱥ ᱥᱟᱶ ᱢᱩᱛᱵᱷᱮᱲ ᱦᱩᱭᱱᱟ ᱟᱨ ᱚᱱᱟ ᱢᱩᱛᱵᱷᱮᱲ ᱨᱮ ᱩᱱᱤ ᱥᱩᱨᱭᱚ ᱱᱟᱨᱟᱭᱚᱱ ᱦᱟᱸᱥᱫᱟᱜ ᱫᱚ ᱠᱚ ᱜᱚᱡ ᱠᱮᱫᱮᱭᱟ᱾ ᱠᱷᱚᱵᱚᱨ ᱞᱮᱠᱟᱛᱮ ᱵᱟᱲᱟᱭᱚᱜ ᱠᱟᱱᱟ, ᱦᱚᱞᱟ ᱜᱮ ᱟᱴᱷᱣᱟᱨ ᱦᱤᱞᱳᱜ ᱩᱱᱤ ᱫᱚ ᱫᱮᱣᱜᱷᱚᱨ ᱥᱮᱫ ᱨᱮ ᱩᱱᱤ ᱯᱩᱞᱤᱥ ᱠᱚ ᱥᱟᱵ ᱠᱮᱫᱮᱭᱟ᱾ ᱟᱨ ᱚᱱᱟ ᱥᱟᱵ ᱠᱮᱫᱮ ᱠᱷᱟᱱ ᱩᱱᱤ ᱫᱚ ᱟᱭᱢᱟ ᱞᱮᱠᱟᱱᱟᱜ ᱠᱮᱥ ᱢᱟᱢᱞᱟ ᱥᱮ ᱜᱩᱱᱰᱟᱜᱟᱨᱫᱤ ᱨᱮᱭᱟᱜ ᱟᱯᱨᱟᱫᱷᱤ ᱩᱱᱤ ᱛᱟᱦᱮᱸ ᱠᱟᱱᱟ, ᱱᱚᱝᱠᱟᱱᱟᱜ ᱠᱷᱚᱵᱚᱨ ᱥᱮ ᱱᱚᱝᱠᱟᱱᱟᱜ ᱵᱮᱭᱟᱱ ᱯᱩᱞᱤᱥᱟᱜ ᱦᱤᱡᱩᱜ ᱠᱟᱱᱟ᱾ ᱵᱟᱝᱢᱟ ᱵᱟᱰᱟᱭᱚᱜ ᱠᱟᱱᱟ ᱡᱮ ᱩᱱᱤ ᱫᱚ ᱩᱱᱠᱩ ᱯᱩᱞᱤᱥ ᱥᱟᱶ ᱩᱱ ᱡᱚᱠᱷᱟᱱ ᱜᱮ ᱢᱩᱛᱵᱷᱮᱲ ᱦᱩᱭᱮᱱ ᱛᱟᱭᱟ ᱟᱨ ᱚᱱᱟ ᱢᱩᱛᱵᱷᱮᱲ ᱨᱮᱜᱮ ᱩᱱᱤ ᱫᱚᱠᱚ ᱜᱚᱡ ᱠᱮᱫᱮᱭᱟ, ᱱᱚᱝᱠᱟᱱᱟᱜ ᱠᱷᱚᱵᱚᱨ ᱟᱸᱡᱚᱢᱚᱜ ᱠᱟᱱᱟ᱾ ᱡᱮ ᱚᱠᱚᱭ ᱫᱚ ᱱᱩᱭ ᱥᱩᱨᱭᱚ ᱱᱟᱨᱟᱭᱚᱱ ᱦᱟᱸᱥᱫᱟ ᱠᱚ ᱢᱮᱱ ᱮᱫᱟ ᱡᱮ ᱚᱠᱟ ᱫᱚ ᱯᱩᱞᱤᱥᱟᱜ ᱵᱮᱭᱟᱱ ᱞᱮᱠᱟᱛᱮ ᱵᱟᱰᱟᱭᱚᱜ ᱠᱟᱱᱟ ᱡᱮ ᱱᱩᱭ ᱫᱚ ᱟᱭᱢᱟ ᱞᱮᱠᱟᱱ ᱟᱨᱳᱯ ᱛᱟᱦᱮᱸ ᱠᱟᱱ ᱛᱟᱭᱟ, ᱚᱠᱟ ᱫᱚ ᱟᱰᱟᱱᱤ ᱯᱟᱣᱟᱨ ᱯᱞᱟᱱᱴ ᱨᱮ ᱚᱠᱟ ᱫᱚ ᱜᱟᱹᱰᱤ ᱡᱮᱨᱮᱫ ᱨᱮᱭᱟᱜ ᱟᱨᱳᱯᱤ ᱦᱚᱸ ᱱᱩᱭᱟᱜ ᱦᱟᱛ ᱜᱮ ᱛᱟᱦᱮᱸ ᱠᱟᱱᱟ ᱛᱟᱭᱟ᱾ ᱱᱚᱝᱠᱟ ᱯᱩᱞᱤᱥᱟᱜ ᱵᱮᱭᱟᱱ ᱨᱮ ᱦᱤᱡᱩᱜᱚᱜ ᱠᱟᱱᱟ᱾ ᱟᱨ ᱚᱠᱟ ᱫᱚ ᱚᱵᱳᱭᱫᱷ ᱠᱷᱚᱱᱚᱱ ᱨᱮᱭᱟᱜ, ᱚᱠᱟ ᱫᱚ ᱢᱟᱱᱤ ᱞᱚᱱᱰᱨᱤᱝ ᱨᱮᱭᱟᱜ ᱟᱨᱳᱯ ᱦᱚᱸ ᱱᱩᱭ ᱪᱮᱛᱟᱱ ᱨᱮ ᱛᱟᱦᱮᱸ ᱠᱟᱱᱟ᱾ ᱟᱨ ᱟᱨᱦᱚᱸ ᱚᱠᱟ ᱫᱚ 2010 ᱨᱮ ᱢᱟᱦᱜᱟᱢᱟ ᱨᱮ ᱥᱮᱢᱩᱭᱮᱞ ᱟᱱᱥᱟᱨᱤ ᱵᱟᱢ ᱦᱟᱛᱭᱟ ᱨᱮᱭᱟᱜ ᱦᱟᱛ ᱦᱚᱸ ᱱᱩᱭᱟᱜ ᱜᱮ ᱛᱟᱦᱮᱸ ᱠᱟᱱᱟ, ᱱᱚᱝᱠᱟ ᱠᱷᱚᱵᱚᱨ ᱠᱚ ᱞᱟᱹᱭᱮᱫ ᱠᱟᱱᱟ᱾ ᱟᱨ ᱱᱚᱝᱠᱟ ᱞᱮᱠᱟᱛᱮ ᱱᱩᱭ ᱪᱮᱛᱟᱱ ᱨᱮ ᱟᱭᱢᱟ ᱰᱷᱮᱨ ᱟᱨᱳᱯ ᱛᱟᱦᱮᱸ ᱠᱟᱱ ᱞᱮᱠᱟᱛᱮ ᱱᱩᱭ ᱟᱹᱰᱤ ᱟᱸᱴ ᱯᱩᱞᱤᱥ ᱠᱚ ᱯᱮᱪᱷᱟᱭᱮᱫᱮ ᱠᱟᱱ ᱛᱟᱦᱮᱸ ᱠᱟᱱᱟ᱾ ᱟᱨ ᱱᱩᱭ ᱯᱮᱪᱷᱟ ᱨᱮ ᱟᱹᱰᱤ ᱥᱚᱢᱚᱭ ᱵᱤᱛᱟᱹᱣᱟᱜ ᱠᱚᱣᱟ ᱟᱨ ᱱᱩᱭ ᱵᱟᱠᱚ ᱥᱟᱵ ᱫᱟᱲᱮᱭᱟᱭ ᱠᱟᱱ ᱛᱟᱦᱮᱸ ᱠᱟᱱᱟ᱾ ᱟᱨ ᱱᱩᱭ ᱫᱚ ᱯᱷᱮᱨᱟᱨ ᱨᱮ ᱛᱟᱦᱮᱸ ᱠᱟᱱᱟ, ᱱᱚᱝᱠᱟ ᱵᱮᱭᱟᱱ ᱟᱸᱡᱚᱢᱚᱜ ᱠᱟᱱᱟ᱾ ᱛᱚᱵᱮ ᱠᱷᱟᱱ ᱱᱩᱭᱟᱜ ᱯᱮᱪᱷᱟ ᱯᱮᱪᱷᱟ ᱨᱮ ᱚᱠᱟ ᱫᱚ ᱜᱚᱰᱰᱟ ᱯᱩᱞᱤᱥ ᱟᱨ ᱥᱟᱦᱮᱵᱽᱜᱚᱸᱡᱽ ᱯᱩᱞᱤᱥ ᱱᱩᱠᱩ ᱢᱤᱞᱟᱹᱣ ᱠᱟᱛᱮ ᱭᱳᱡᱽᱱᱟ ᱠᱚ ᱵᱮᱱᱟᱣ ᱠᱮᱫᱟ᱾ ᱟᱨ ᱭᱳᱡᱽᱱᱟ ᱵᱮᱱᱟᱣ ᱠᱟᱛᱮ ᱱᱩᱠᱩ ᱵᱟᱱᱟᱨ ᱢᱤᱞᱟᱹᱣ ᱠᱟᱛᱮ ᱭᱳᱡᱽᱱᱟ ᱵᱮᱱᱟᱣ ᱠᱟᱛᱮ ᱱᱩᱭ ᱫᱚᱠᱚ ᱥᱟᱵ ᱠᱮᱫᱮᱭᱟ᱾ ᱟᱨ ᱥᱟᱵ ᱠᱟᱛᱮ ᱱᱩᱭ ᱚᱠᱟ ᱠᱚᱨᱮ ᱪᱚᱠᱚ ᱟᱥᱮᱱ ᱵᱟᱲᱟ ᱠᱮᱫᱮᱭᱟ, ᱚᱠᱟ ᱠᱚᱨᱮ ᱡᱟᱦᱟᱸ ᱠᱚᱨᱮ ᱠᱚ ᱠᱩᱞᱤᱭᱮᱫᱮ ᱛᱟᱦᱮᱱᱟ ᱡᱮ ᱚᱠᱟ ᱠᱚᱨᱮ ᱟᱢ ᱦᱟᱛᱤᱭᱟᱨᱮᱢ ᱩᱠᱩ ᱟᱠᱟᱫᱟ, ᱟᱨ ᱱᱚᱝᱠᱟ ᱞᱮᱠᱟᱛᱮ ᱦᱮᱸᱰᱮ ᱱᱮᱸᱰᱮ ᱟᱥᱮᱱ ᱵᱟᱲᱟᱭ ᱛᱩᱞᱩᱡ ᱱᱩᱭ ᱠᱚ ᱟᱹᱜᱩ ᱠᱮᱫᱮᱭᱟ᱾ ᱟᱨ ᱚᱱᱠᱟ ᱞᱮᱠᱟᱛᱮ ᱚᱠᱟ ᱫᱚ ᱜᱚᱰᱰᱟ ᱡᱮᱞᱟ ᱨᱮᱱᱟᱜ ᱞᱟᱞᱢᱟᱹᱴᱤᱭᱟᱹ ᱟᱨ ᱨᱟᱢᱠᱚᱞ ᱵᱤᱪ ᱨᱮ ᱚᱠᱟ ᱫᱚ ᱵᱩᱨᱩ ᱥᱚᱸᱜᱷᱟ ᱨᱮ ᱚᱸᱰᱮ ᱯᱩᱞᱤᱥ ᱥᱟᱶ ᱢᱩᱛᱵᱷᱮᱲ ᱦᱩᱭᱮᱱ ᱛᱟᱭᱟ ᱟᱨ ᱚᱱᱟ ᱢᱩᱛᱵᱷᱮᱲ ᱨᱮᱜᱮ ᱩᱱᱤ ᱫᱚᱠᱚ ᱴᱷᱩ ᱜᱚᱡ ᱠᱮᱫᱮᱭᱟ᱾ ᱦᱟᱞᱟᱝᱠᱤ ᱩᱱᱤ ᱨᱮᱱ ᱥᱚᱢᱚᱨᱛᱷᱚᱱ ᱟᱨ ᱤᱱᱟᱹ ᱟᱰᱮ ᱯᱟᱥᱮ ᱠᱚᱨᱮᱱ ᱚᱱᱟ ᱨᱮᱭᱟᱜ ᱟᱠᱨᱳᱥ ᱨᱮᱭᱟᱜ ᱥᱚᱢᱵᱷᱟᱵᱚᱱᱟ ᱛᱟᱦᱮᱸ ᱠᱟᱱᱟ, ᱢᱮᱱᱠᱷᱟᱱ ᱚᱱᱟ ᱡᱟᱭᱜᱟ ᱨᱮ ᱟᱹᱰᱤ ᱩᱛᱟᱹᱨ ᱯᱩᱞᱤᱥ ᱛᱟᱭᱱᱟᱛ ᱠᱚ ᱛᱟᱦᱮᱸ ᱠᱟᱱᱟ᱾ ᱛᱚᱵᱮ ᱠᱷᱟᱱ ᱚᱠᱟ ᱫᱚ ᱱᱩᱭ ᱥᱩᱨᱭᱚ ᱱᱟᱨᱟᱭᱚᱱ ᱦᱟᱸᱥᱫᱟ ᱟᱜ ᱨᱟᱡᱽᱱᱤᱛᱤᱠ ᱪᱷᱮᱛᱨᱚ ᱨᱮᱦᱚᱸ ᱟᱹᱰᱤ ᱢᱟᱨᱟᱝ ᱤᱛᱤᱦᱟᱥ ᱢᱮᱱᱟᱜᱼᱟ, ᱡᱮ ᱱᱩᱭ ᱥᱩᱨᱭᱚ ᱱᱟᱨᱟᱭᱚᱱ ᱦᱟᱸᱥᱫᱟ ᱫᱚ ᱚᱠᱟ ᱫᱚ ᱮᱛᱚᱦᱚᱵ ᱨᱮ ᱚᱠᱟ ᱨᱟᱡᱽᱱᱤᱛᱤᱠ ᱨᱮᱭᱟᱜ ᱠᱟᱫᱚᱢᱮ ᱩᱴᱷᱟᱹᱣ ᱞᱮᱫ ᱥᱮ ᱨᱟᱡᱽᱱᱤᱛᱤᱠ ᱨᱮ ᱠᱟᱫᱚᱢᱮ ᱫᱚᱦᱚ ᱞᱮᱫ, ᱚᱱᱟ ᱫᱚ ᱮᱛᱚᱦᱚᱵ ᱨᱮ ᱫᱚ ᱛᱟᱦᱮᱸ ᱠᱟᱱ ᱛᱟᱭᱟ JVM party ᱠᱷᱚᱱ, ᱚᱠᱟ ᱫᱚ 2009 ᱨᱮ ᱩᱱᱤ ᱫᱚ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱷᱚᱱ, ᱚᱠᱟ ᱫᱚ JVM party ᱠᱷᱚᱱ 2009 ᱨᱮ ᱱᱩᱭ ᱴᱤᱠᱤᱴ ᱮ ᱧᱟᱢ ᱞᱮᱫᱟ ᱟᱨ 2009 ᱠᱷᱚᱱ 2024 ᱨᱮ ᱵᱟᱨ ᱫᱚᱢ ᱱᱩᱭ JVM party ᱠᱷᱚᱱ ᱴᱤᱠᱤᱴ ᱧᱟᱢ ᱠᱟᱛᱮ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱷᱚᱱ ᱪᱩᱱᱟᱹᱣ ᱮ ᱞᱟᱹᱲᱦᱟᱹᱭ ᱞᱮᱱᱟ᱾ ᱟᱨ ᱱᱚᱣᱟ ᱪᱩᱱᱟᱹᱣ ᱞᱟᱹᱲᱦᱟᱹᱭ ᱨᱮ ᱩᱱᱤ ᱫᱚ ᱵᱟᱱᱟᱨ ᱫᱚᱢ ᱫᱚᱥᱨᱟ ᱥᱛᱷᱟᱱ, ᱭᱟᱱᱤ ᱥᱮᱠᱮᱱᱰ ᱥᱛᱷᱟᱱ ᱨᱮᱭ ᱦᱮᱡ ᱞᱮᱱᱟ᱾ ᱤᱱᱟᱹ ᱛᱟᱭᱚᱢ ᱚᱠᱟ ᱫᱚ 2019 ᱨᱮ ᱱᱩᱭ ᱫᱚ ᱵᱷᱟᱡᱽᱯᱟ ᱯᱟᱨᱴᱤ ᱠᱷᱚᱱ ᱴᱤᱠᱤᱴ ᱮ ᱧᱟᱢ ᱞᱮᱫᱟ᱾ ᱵᱷᱟᱡᱽᱯᱟ ᱯᱟᱨᱴᱤ ᱠᱷᱚᱱ 2019 ᱨᱮ ᱵᱳᱨᱤᱭᱳ ᱵᱤᱫᱷᱟᱱ ᱥᱚᱵᱷᱟ ᱪᱷᱮᱛᱨᱚ ᱨᱮ ᱱᱩᱭ ᱴᱤᱠᱤᱴ ᱧᱟᱢ ᱠᱟᱛᱮ ᱱᱩᱭ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱷᱚᱱ ᱵᱷᱟᱡᱽᱯᱟ ᱯᱟᱨᱴᱤ ᱠᱷᱚᱱ ᱪᱩᱱᱟᱹᱣ ᱮ ᱞᱟᱹᱲᱦᱟᱹᱭ ᱞᱮᱱᱟ᱾ ᱱᱚᱣᱟ ᱨᱮᱦᱚᱸ ᱚᱠᱚᱭ ᱫᱚ JAM party ᱨᱮᱱ ᱢᱟᱨᱟᱝ ᱱᱮᱛᱟ ᱚᱠᱚᱭ ᱫᱚ ᱞᱚᱵᱤᱱ ᱦᱮᱢᱵᱨᱚᱢ, ᱱᱩᱭ ᱴᱷᱮᱱ ᱮ ᱦᱟᱨᱟᱣ ᱚᱪᱚᱭᱮᱱᱟ ᱟᱨ ᱱᱩᱭ ᱴᱷᱮᱱ ᱵᱟᱭ ᱡᱤᱛᱟᱹᱣ ᱞᱮᱱᱟ᱾ ᱟᱨ ᱚᱱᱠᱟ ᱞᱮᱠᱟᱛᱮ ᱱᱩᱭ ᱫᱚ ᱚᱠᱟ ᱫᱚ ᱱᱤᱭᱟᱹ ᱫᱚᱢ 2024 ᱨᱮ ᱩᱱᱤ ᱫᱚ ᱚᱠᱟ ᱫᱚ ᱵᱤᱡᱮᱯᱤ ᱯᱟᱨᱴᱤ ᱠᱷᱚᱱ ᱴᱤᱠᱤᱴ ᱵᱟᱭ ᱧᱟᱢ ᱞᱮᱫᱟ ᱟᱨ ᱚᱱᱟ ᱴᱤᱠᱤᱴ ᱫᱚ ᱚᱠᱚᱭ ᱫᱚ ᱞᱚᱵᱤᱱ ᱦᱮᱢᱵᱨᱚᱢ ᱠᱚ ᱮᱢᱟᱣᱟᱫᱮᱭᱟ᱾ ᱟᱨ ᱚᱱᱠᱟ ᱞᱮᱠᱟᱛᱮ ᱱᱩᱭ ᱥᱩᱨᱭᱚ ᱱᱟᱨᱟᱭᱚᱱ ᱦᱟᱸᱥᱫᱟ ᱫᱚ ᱡᱮᱮᱞᱠᱮᱮᱢ ᱯᱟᱨᱴᱤ ᱠᱷᱚᱱ ᱴᱤᱠᱤᱴ ᱧᱟᱢ ᱠᱟᱛᱮ ᱵᱳᱨᱤᱭᱳ ᱵᱤᱫᱷᱟᱱ ᱥᱚᱵᱷᱟ ᱪᱷᱮᱛᱨᱚ ᱠᱷᱚᱱ ᱱᱤᱭᱟᱹ ᱫᱚᱢᱮ ᱛᱤᱸᱜᱩ ᱞᱮᱱᱟ 2024 ᱨᱮ᱾ ᱢᱮᱱᱠᱷᱟᱱ ᱚᱠᱟ ᱫᱚᱢ ᱜᱮ ᱱᱤᱭᱟᱹ ᱫᱚᱢ ᱦᱚᱸ ᱵᱟᱭ ᱡᱤᱛᱟᱹᱣ ᱞᱮᱱᱟ᱾ ᱟᱨ ᱱᱚᱝᱠᱟ ᱞᱮᱠᱟ ᱩᱱᱤᱭᱟᱜ ᱨᱟᱡᱽᱱᱤᱛᱤᱠ ᱪᱷᱮᱛᱨᱚ ᱨᱮ ᱥᱟᱯᱷᱟᱨ ᱛᱟᱦᱮᱸ ᱠᱟᱱ ᱛᱟᱭᱟ, ᱢᱮᱱᱠᱷᱟᱱ ᱢᱤᱫ ᱫᱚᱢ ᱦᱚᱸ ᱵᱟᱭ ᱡᱤᱛᱟᱹᱣ ᱞᱮᱱᱟ᱾ ᱟᱨ ᱱᱚᱝᱠᱟ ᱞᱮᱠᱟᱛᱮ ᱩᱱᱤᱭᱟᱜ ᱱᱚᱣᱟ ᱨᱟᱡᱽᱱᱤᱛᱤᱠ ᱪᱷᱮᱛᱨᱚ ᱨᱮᱭᱟᱜ ᱤᱛᱤᱦᱟᱥ ᱱᱚᱝᱠᱟ ᱞᱮᱠᱟ ᱛᱟᱦᱮᱸ ᱠᱟᱱ ᱛᱟᱭᱟ᱾ ᱟᱨ ᱱᱚᱝᱠᱟ ᱜᱮ ᱯᱮᱪᱷᱟ ᱯᱮᱪᱷᱟ ᱛᱮ ᱚᱠᱟ ᱫᱚ ᱜᱚᱰᱰᱟ ᱯᱩᱞᱤᱥ ᱟᱨ ᱥᱟᱦᱮᱵᱽᱜᱚᱸᱡᱽ ᱯᱩᱞᱤᱥ ᱱᱩᱠᱩ ᱵᱟᱱᱟᱨ ᱢᱤᱞᱟᱹᱣ ᱠᱟᱛᱮ ᱱᱩᱠᱩ ᱟᱹᱰᱤ ᱠᱩᱨᱩᱢᱩᱴᱩ ᱠᱮᱫᱟ ᱟᱨ ᱠᱩᱨᱩᱢᱩᱴᱩ ᱠᱟᱛᱮ ᱭᱳᱡᱽᱱᱟ ᱵᱮᱱᱟᱣ ᱠᱟᱛᱮ ᱱᱩᱠᱩ ᱱᱩᱭ ᱠᱚ ᱥᱟᱵ ᱠᱮᱫᱮᱭᱟ᱾ ᱟᱨ ᱥᱟᱵ ᱠᱟᱛᱮ ᱱᱩᱭ ᱱᱚᱝᱠᱟ ᱯᱩᱞᱤᱥ ᱥᱟᱶ ᱱᱚᱝᱠᱟ ᱢᱩᱛᱵᱷᱮᱲ ᱦᱩᱭᱮᱱ ᱛᱮ ᱱᱩᱭ ᱫᱚᱠᱚ ᱜᱚᱡ ᱠᱮᱫᱮᱭᱟ᱾ ᱟᱨ ᱱᱚᱣᱟ ᱠᱷᱚᱵᱚᱨ ᱟᱸᱡᱚᱢᱚᱜ ᱠᱟᱱᱟ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱛᱮᱦᱮᱧᱟᱜ ᱱᱚᱣᱟ ᱠᱷᱚᱵᱚᱨ ᱥᱮ ᱛᱮᱦᱮᱧᱟᱜ ᱱᱚᱣᱟ ᱟᱯᱰᱮᱴ ᱫᱚ ᱱᱤᱭᱟᱹ ᱜᱮ ᱛᱟᱦᱮᱸ ᱠᱟᱱᱟ᱾ ᱱᱤᱭᱟᱹ ᱟᱯᱮ ᱯᱮ ᱟᱸᱡᱚᱢ ᱠᱮᱫᱟ᱾ ᱛᱚᱵᱮ ᱱᱚᱣᱟ ᱟᱸᱡᱚᱢ ᱠᱟᱛᱮ ᱟᱯᱮᱭᱟᱜ ᱢᱚᱛᱟᱢᱚᱛ ᱠᱚᱢᱮᱱᱴ ᱵᱚᱠᱥ ᱨᱮ ᱠᱚᱢᱮᱱᱴ ᱛᱟᱵᱚᱱ ᱯᱮ, ᱟᱯᱮᱭᱟᱜ ᱢᱚᱛᱟᱢᱚᱛ ᱮᱢ ᱛᱟᱵᱚᱱ ᱯᱮ᱾ ᱢᱟ ᱛᱮᱦᱮᱧ ᱫᱚ ᱱᱤᱱᱟᱹᱜ ᱜᱮ᱾ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱡᱩᱫᱤ ᱱᱚᱣᱟ ᱵᱷᱤᱰᱤᱭᱳ ᱟᱯᱮ ᱯᱮ ᱠᱩᱥᱤᱭᱟᱜ ᱠᱷᱟᱡ, ᱫᱟᱭᱟ ᱠᱟᱛᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱥᱟᱶᱛᱮ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱥᱟᱵᱥᱠᱨᱟᱭᱤᱵ ᱠᱟᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ᱾ ᱟᱨᱦᱚᱸ ᱱᱚᱝᱠᱟᱱᱟᱜ ᱟᱯᱰᱮᱴ ᱞᱟᱦᱟ ᱥᱮᱫ ᱵᱟᱲᱟᱭ ᱞᱟᱹᱜᱤᱫ ᱱᱚᱣᱟ ᱛᱟᱺᱜᱤ ᱛᱟᱲᱟᱜ ᱨᱮᱵᱚᱱ ᱛᱟᱦᱮᱱᱟ᱾ ᱢᱟ ᱛᱮᱦᱮᱧ ᱫᱚ ᱤᱱᱠᱟ ᱜᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾